ᱡᱚᱦᱟᱨ ᱥᱟᱱᱟᱢ ᱠᱚ, ᱤᱧ ᱥᱚᱵᱤᱛᱟ, ᱟᱯᱮ ᱯᱮ ᱧᱮᱞᱮᱫ ᱛᱟᱵᱚᱱᱟ ᱫᱟ ᱦᱩᱞ ᱱᱤᱭᱩᱡᱽ᱾ ᱫᱟ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱱᱤᱛᱚᱜᱟᱜ ᱠᱷᱚᱵᱚᱨ ᱫᱚ ᱦᱩᱭᱩᱜ ᱠᱟᱱᱟ, ᱯᱚᱥᱪᱤᱢ ᱵᱟᱝᱞᱟ ᱯᱚᱱᱚᱛ ᱨᱮᱱᱟᱝ ᱟᱹᱰᱤ ᱟᱭᱢᱟ ᱦᱚᱱᱚᱛ ᱠᱚᱨᱮ ᱱᱤᱛ ᱚᱠᱛᱮ ᱰᱟᱭᱨᱤᱭᱟ ᱨᱮᱱᱟᱝ ᱵᱟᱲᱵᱟᱲᱚᱱᱛᱚ ᱦᱩᱭᱩᱜ ᱠᱟᱱᱟ᱾ ᱡᱟᱦᱟᱸ ᱟᱛᱳ ᱨᱮ ᱢᱤᱫ ᱦᱚᱲᱟᱜ ᱰᱟᱭᱨᱤᱭᱟ ᱦᱩᱭ ᱞᱮᱱᱠᱷᱟᱱ ᱚᱱᱟ ᱟᱛᱳ ᱨᱮᱱ ᱟᱹᱰᱤ ᱟᱭᱢᱟ ᱦᱚᱲ ᱜᱮ ᱰᱟᱭᱨᱤᱭᱟ ᱛᱮᱠᱚ ᱡᱚᱵᱚ ᱛᱷᱚᱵᱚ ᱜᱚᱫᱚᱜ ᱠᱟᱱᱟ᱾ ᱟᱫᱚᱢ ᱟᱛᱳ ᱨᱮᱫᱚ ᱧᱮᱞᱚᱜ ᱠᱟᱱᱟ ᱟᱛᱳ ᱥᱩᱫᱽᱫᱷᱟᱹ ᱠᱚ ᱰᱟᱭᱨᱤᱭᱟᱜ ᱠᱟᱱᱟ᱾ ᱨᱟᱱ ᱡᱚᱢ ᱡᱚᱢ ᱛᱮᱜᱮ ᱢᱤᱫ ᱵᱟᱨ ᱦᱚᱲ ᱫᱚᱠᱚ ᱵᱚᱸᱜᱟ ᱛᱟᱞᱟᱜ ᱠᱟᱱᱟ᱾ ᱡᱮᱞᱮᱠᱟ ᱯᱚᱥᱪᱤᱢ ᱵᱚᱨᱫᱷᱚᱢᱟᱱ ᱡᱮᱞᱟ ᱨᱮᱱᱟᱝ ᱠᱟᱸᱠᱥᱟ ᱵᱞᱚᱠ ᱛᱟᱹᱨᱤ ᱨᱮ ᱢᱮᱱᱟᱜ ᱠᱩᱞᱰᱤᱦᱟ ᱟᱛᱳ ᱨᱮ ᱯᱚᱞᱚᱢᱮᱱ ᱚᱠᱴᱳᱵᱚᱨ ᱪᱟᱸᱫᱳ ᱨᱮᱱᱟᱝ 20 ᱛᱟᱹᱨᱤᱠᱷ ᱨᱮ ᱰᱟᱭᱨᱤᱭᱟ ᱮᱛᱚᱦᱚᱵ ᱮᱱᱟ᱾ ᱧᱮᱞ ᱧᱮᱞ ᱛᱮ ᱱᱚ ᱡᱚᱱ ᱦᱚᱲ ᱦᱟᱥᱯᱟᱛᱟᱞ ᱨᱮ ᱵᱷᱚᱨᱛᱤ ᱦᱩᱭ ᱮᱱᱟ᱾ ᱩᱱᱠᱩ ᱠᱚ ᱢᱩᱫᱽ ᱨᱮ ᱪᱷᱚ ᱡᱚᱱ ᱫᱚᱠᱚ ᱵᱩᱜᱤᱭᱮᱱ ᱨᱮᱦᱚᱸ ᱵᱟᱨ ᱦᱚᱲ ᱫᱚᱠᱤᱱ ᱵᱚᱸᱜᱟ ᱛᱟᱞᱟᱭᱮᱱᱟ᱾ ᱚᱱᱠᱟᱜᱮ ᱵᱤᱨᱵᱷᱩᱢ ᱡᱮᱞᱟ ᱨᱮᱱᱟᱝ ᱢᱚᱦᱚᱢᱢᱚᱫᱽ ᱵᱟᱡᱟᱨ ᱵᱞᱚᱠ ᱛᱟᱹᱨᱤ ᱨᱮ ᱢᱮᱱᱟᱜ ᱟᱢᱜᱟᱪᱷᱤ ᱟᱛᱳ ᱨᱮᱦᱚᱸ ᱟᱴ ᱡᱚᱱ ᱢᱩᱫᱽ ᱨᱮ ᱵᱟᱨ ᱦᱚᱲ ᱫᱚᱠᱤᱱ ᱵᱚᱸᱜᱟ ᱛᱟᱞᱟ ᱟᱠᱟᱱᱟ᱾ ᱦᱩᱜᱽᱞᱤ ᱡᱮᱞᱟ ᱨᱮᱱᱟᱝ ᱵᱚᱞᱟᱜᱚᱲ ᱵᱞᱚᱠ ᱛᱟᱹᱨᱤ ᱨᱮ ᱢᱮᱱᱟᱜ ᱵᱟᱠᱩᱞᱤᱭᱟ ᱟᱛᱳ ᱨᱮᱦᱚᱸ ᱟᱹᱰᱤ ᱦᱚᱲ ᱰᱟᱭᱨᱤᱭᱟ ᱛᱮᱠᱚ ᱠᱟᱹᱦᱤᱞ ᱟᱠᱟᱱᱟ᱾ ᱡᱟᱦᱟᱸ ᱠᱚᱨᱮ ᱰᱟᱭᱨᱤᱭᱟ ᱟᱡᱟᱨ ᱦᱩᱭᱩᱜ ᱠᱟᱱᱟ, ᱚᱱᱟ ᱠᱚᱨᱮ ᱢᱮᱰᱤᱠᱮᱞ ᱠᱮᱢᱯ, ᱧᱩ ᱫᱟᱜ ᱟᱨ ᱦᱮᱞᱛᱷ ᱰᱤᱯᱟᱨᱴᱢᱮᱱᱴ ᱨᱮᱱ ᱦᱩᱰᱤᱧ ᱢᱟᱨᱟᱝ ᱥᱟᱱᱟᱢ ᱞᱮᱠᱟᱱ ᱦᱮᱞᱛᱷ ᱥᱴᱟᱯ ᱠᱚ ᱟᱛᱳ ᱠᱚ ᱵᱷᱤᱡᱤᱴ ᱮᱫᱟ᱾ ᱦᱩᱜᱽᱞᱤ ᱡᱮᱞᱟ ᱨᱮᱱᱟᱝ ᱵᱚᱞᱟᱜᱚᱲ ᱵᱞᱚᱠ ᱛᱟᱹᱨᱤ ᱨᱮᱱᱟᱝ ᱵᱟᱠᱩᱞᱤᱭᱟ ᱟᱛᱳ ᱨᱮ ᱯᱚᱥᱪᱤᱢ ᱵᱟᱝᱞᱟ ᱯᱚᱱᱚᱛ ᱨᱮᱱ ᱥᱟᱥᱛᱷᱚ ᱚᱫᱷᱤᱠᱚᱨᱛᱟ ᱥᱮ ᱰᱟᱭᱨᱮᱠᱴᱚᱨ ᱚᱯᱷ ᱦᱮᱞᱛᱷ ᱥᱟᱨᱵᱷᱤᱥ ᱢᱟᱱᱚᱛᱟᱱ ᱰᱚᱠᱴᱚᱨ ᱥᱚᱯᱚᱱ ᱥᱚᱨᱮᱱ ᱥᱟᱶᱛᱮ ᱦᱩᱜᱽᱞᱤ ᱡᱮᱞᱟ ᱨᱮᱱ CMOH, ᱵᱚᱞᱟᱜᱚᱲ ᱨᱮᱱ BMOH ᱟᱨᱦᱚᱸ AWW, ASHA, ANM, CHO, PHN ᱟᱨ ᱚᱱᱟ ᱯᱚᱧᱪᱟᱭᱮᱛ ᱨᱮᱱ ᱯᱨᱚᱫᱷᱟᱱ ᱮᱢᱟᱱ ᱥᱮᱴᱮᱨ ᱠᱚ ᱛᱟᱦᱮᱸ ᱠᱟᱱᱟ᱾ ᱰᱚᱠᱴᱚᱨ ᱥᱚᱯᱚᱱ ᱥᱚᱨᱮᱱ ᱯᱚᱥᱪᱤᱢ ᱵᱟᱝᱞᱟ ᱥᱚᱨᱠᱟᱨᱟᱜ ᱩᱱᱟᱹᱜ ᱢᱟᱨᱟᱝ ᱦᱩᱫᱟᱹ ᱨᱮ ᱛᱟᱦᱮᱸ ᱠᱟᱛᱮ ᱨᱮᱦᱚᱸ ᱰᱟᱭᱨᱤᱭᱟ ᱟᱡᱟᱨ ᱛᱮᱠᱚ ᱜᱷᱟᱹᱞ ᱟᱠᱟᱱ ᱦᱚᱲ ᱠᱚ ᱥᱟᱶ ᱫᱩᱲᱩᱵ ᱯᱟᱱᱛᱮ ᱠᱟᱛᱮ ᱩᱴᱤ ᱩᱴᱤ ᱞᱟᱹᱭ ᱵᱩᱡᱷᱟᱹᱣ ᱠᱮᱫ ᱠᱚᱣᱟ ᱟᱨ ᱥᱟᱱᱟᱢ ᱞᱮᱠᱟᱱ ᱜᱚᱲᱚ ᱥᱚᱯᱚᱦᱚᱫ ᱞᱟᱹᱜᱤᱫ ᱥᱚᱸᱜᱮ ᱨᱮ ᱛᱟᱦᱮᱱ ᱨᱮᱱᱟᱜ ᱠᱟᱛᱷᱟᱭ ᱢᱮᱛᱟᱫ ᱠᱚᱣᱟ᱾ ᱩᱱᱟᱹᱜ ᱢᱟᱨᱟᱝ ᱦᱩᱫᱟᱹ ᱨᱮᱱ ᱦᱚᱲ ᱦᱮᱡ ᱠᱟᱛᱮ ᱟᱛᱳ ᱦᱚᱲ ᱥᱟᱶᱛᱮ ᱚᱱᱠᱟᱭ ᱫᱩᱲᱩᱵ ᱧᱟᱯᱟᱢ ᱮᱱᱛᱮ ᱟᱛᱳ ᱦᱚᱲ ᱠᱚ ᱟᱹᱰᱤ ᱨᱟᱹᱥᱠᱟᱹ ᱠᱚ ᱥᱚᱫᱚᱨ ᱠᱮᱫᱟ᱾ ᱫᱮᱞᱟ ᱛᱟᱦᱞᱮ ᱚᱱᱟ ᱠᱚᱨᱮᱱᱟᱝ ᱜᱮ ᱢᱤᱫ ᱵᱟᱨ ᱪᱤᱛᱟᱹᱨ ᱵᱚᱱ ᱧᱮᱞ ᱞᱮᱜᱮ ᱟᱨ ᱵᱚᱱ ᱟᱸᱡᱚᱢ ᱜᱚᱫ ᱞᱮᱜᱮ ᱫᱟ ᱦᱩᱞ ᱱᱤᱭᱩᱡᱽ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢᱟᱜ ᱠᱷᱚᱵᱚᱨ᱾ ম্যাডাম, বসুন। ঝগড়া করার সময় তো খুব করেছে আমার সঙ্গে ঝগড়া, হ্যাঁ? হাতটা কখন ধুবো? কখন? খাওয়ার আগে না পরে? আগেও। আর যখন বাথরুম যাবি, তখন বুঝছিস তো আগে দিন। ᱟᱨ ᱟᱹᱰᱤ ᱦᱚᱲᱟᱜ ᱜᱮ ᱯᱟᱭᱠᱷᱟᱱᱟ ᱵᱟᱛᱷᱨᱩᱢ ᱱᱚᱰᱮ ᱵᱟᱹᱱᱩᱜ ᱛᱟᱠᱚᱣᱟ᱾ ᱦᱮᱸ, ᱚᱱᱟᱴᱟᱜ ᱡᱚᱭᱮᱱᱴ ᱥᱟᱦᱮᱵ ᱮ ᱞᱟᱹᱭ ᱠᱟᱫᱟᱭ᱾ জমক যারা ছিল, সেই বাড়ি তো। না, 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 ওটা পেছনে, ওটা পেছনে। ভিডিও অফিসে পুরো যে ᱟᱢ ᱚᱱᱟ ᱜᱚᱲᱚ ᱟᱠᱚ ᱢᱮ᱾ ᱦᱮᱸ, ᱤᱧ ᱜᱚᱲᱚ ᱟᱢᱟ, ᱚᱱᱟ ᱫᱚ ᱥᱚᱵ ᱛᱟᱦᱞᱮ ᱤᱭᱟᱹ, ᱢᱟᱹᱡᱷᱤ ᱦᱟᱲᱟᱢ᱾ ᱡᱮ ᱠᱚᱡᱚᱱᱟᱜ ᱵᱟᱹᱱᱩᱜ ᱟᱱ, ᱥᱮ ᱠᱚᱡᱚᱱᱟᱜ ᱯᱨᱚᱫᱷᱟᱱ ᱥᱟᱦᱮᱵ ᱮ ᱞᱟᱹᱭ ᱠᱮᱜᱼᱟ, ᱦᱮᱸ, ᱟᱫᱷᱟᱨ ᱠᱟᱨᱰ, ᱵᱮᱝᱠᱮᱨ ᱮᱠᱟᱣᱩᱱᱴ᱾ ᱚᱱᱟ ᱡᱟᱦᱟᱸ ᱡᱟᱦᱟᱸ ᱠᱟᱜᱚᱡᱽ ᱠᱚ ᱞᱟᱜᱟᱜᱼᱟ, ᱚᱱᱟ ᱠᱚᱫᱚ ᱠᱚ ᱡᱚᱜᱟᱲ ᱠᱟᱜᱼᱟ᱾ ᱠᱟᱜᱚᱡᱽ ᱪᱷᱟᱲᱟ ᱛᱚ ᱠᱟᱹᱢᱤ ᱵᱟᱝ᱾